ᱡᱚᱛᱚ ᱠᱚᱜᱮ ᱡᱚᱦᱟᱨ, ᱱᱚᱣᱟ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱛᱚᱵᱮ ᱰᱤᱭᱩᱴᱤ ᱥᱮᱫ ᱠᱷᱚᱱ ᱫᱚ ᱱᱟᱦᱟᱜ ᱵᱚᱱ ᱨᱩᱣᱟᱹᱲ ᱮᱱᱟ᱾ ᱨᱩᱣᱟᱹᱲ ᱵᱟᱲᱟ ᱠᱟᱛᱮᱫ ᱱᱚᱛᱮ ᱵᱟᱦᱨᱮ ᱥᱮᱫ ᱨᱮᱵᱚᱱ ᱫᱩᱲᱩᱵ ᱞᱮᱱᱟ᱾ ᱫᱩᱲᱩᱵ ᱵᱟᱲᱟ ᱠᱟᱛᱮᱫ ᱟᱫᱚ ᱧᱮᱞ ᱵᱟᱲᱟ ᱧᱚᱜᱮᱫ ᱠᱚᱣᱟ ᱵᱚᱱ ᱛᱟᱦᱮᱸᱫ, ᱠᱟᱛᱷᱟ ᱵᱟᱲᱟᱜ ᱠᱟᱱᱟ ᱵᱚᱱ᱾ ᱚᱱᱛᱮ ᱨᱮ ᱵᱟᱵᱟ ᱦᱚᱸ ᱱᱟᱞᱦᱟ ᱥᱮᱫ ᱠᱷᱚᱱ ᱦᱮᱡ ᱠᱟᱛᱮᱫ ᱱᱟᱦᱟᱜ ᱜᱟᱹᱰᱤ ᱱᱚᱛᱮ ᱨᱮᱜᱮ ᱫᱚᱦᱚ ᱠᱟᱜᱼᱟᱭ᱾ ᱜᱟᱯᱟ ᱜᱩᱨᱩᱵᱟᱨ ᱠᱟᱱᱟ, ᱚᱱᱟ ᱤᱫᱤ ᱛᱮ ᱱᱟᱦᱟᱜ ᱛᱮᱦᱮᱧ ᱫᱚ ᱜᱩᱨᱤᱡ ᱵᱟᱲᱟ ᱧᱚᱜ ᱠᱟᱜ ᱠᱟᱱᱟ ᱠᱚ᱾ ᱵᱤᱴᱤ ᱱᱩᱭ ᱱᱚᱛᱮ ᱨᱮ ᱵᱚᱫᱢᱟᱥ ᱧᱚᱜᱮᱜᱼᱟ ᱠᱟᱹᱡ᱾ ᱜᱟᱹᱰᱤ ᱞᱟᱜᱟᱭᱮᱜᱼᱟ᱾ ᱥᱩᱭᱮᱴᱟᱨ ᱠᱚ ᱵᱟᱝ ᱫᱚᱛᱚ, ᱱᱚᱜᱼᱚᱭ ᱛᱚ ᱱᱟᱣᱟ ᱫᱚᱛᱚ ᱦᱟᱛᱟᱣ ᱟᱫᱮᱭᱟ, ᱟᱨᱦᱚᱸ ᱥᱩᱭᱮᱴᱟᱨ᱾ ᱚᱱᱟ ᱜᱮ ᱛᱮᱦᱮᱧ ᱫᱚ᱾ ᱟᱨ ᱵᱟᱹᱵᱩ ᱫᱚ ᱪᱮᱫ ᱮᱢ ᱡᱚᱢ ᱠᱟᱜ ᱟᱢ? ᱠᱩᱨᱠᱩᱨᱤ, ᱠᱩᱨᱠᱩᱨᱤ᱾ ᱫᱟᱜ ᱟᱹᱜᱩᱭ ᱢᱮ, ᱫᱟᱜ, ᱫᱟᱜ᱾ ᱫᱩ ᱫᱟᱜ ᱟᱹᱜᱩᱭ ᱢᱮᱥᱮ, ᱫᱩ ᱥᱮ᱾ ᱤᱫᱤ ᱢᱮ ᱠᱷᱟᱱ ᱱᱤᱭᱟᱹ ᱛᱮ᱾ ᱱᱟᱛᱮ ᱠᱚ, ᱱᱟᱛᱮ᱾ ᱪᱮᱞᱮ? ᱴᱟᱴᱟ᱾ ᱚ, ᱴᱟᱴᱟ ᱠᱷᱟᱱ ᱫᱚ ᱥᱚᱸᱜᱮ᱾ ᱟᱬᱜᱚᱱ ᱢᱮ᱾ ᱤᱧ ᱦᱚᱸ ᱪᱟᱞᱟᱜ ᱟᱹᱧ᱾ ᱟᱢ ᱠᱚᱫᱚ ᱵᱟᱝᱟ᱾ ᱦᱮᱸ, ᱵᱟᱹᱵᱩ ᱠᱚᱲᱟ ᱞᱟᱹᱜᱤᱫ ᱫᱟᱜ ᱟᱹᱜᱩ ᱠᱮᱢᱟ, ᱮᱢ ᱧᱚᱜ ᱢᱮ᱾ ᱠᱩᱨᱠᱩᱨᱤ ᱡᱚᱢ ᱟᱲᱟᱜ ᱧᱚᱜ ᱠᱮᱫᱮᱭᱟ, ᱚᱱᱟ ᱠᱷᱟᱹᱛᱤᱨ ᱫᱟᱜ ᱮ ᱟᱹᱜᱩᱣᱟᱫ ᱫᱮ ᱱᱩᱭ ᱵᱤᱴᱤ ᱜᱤᱫᱽᱨᱟᱹ᱾ ᱢᱟ ᱧᱩᱭ ᱢᱮ ᱟᱢ ᱫᱚ᱾ ᱪᱮᱞᱮ? ᱦᱩᱭᱱᱟ? ᱦᱚᱸ, ᱦᱩᱭᱱᱟ᱾ ᱫᱟᱹᱲ ᱢᱮ᱾ ᱟᱨ ᱟᱵᱚ ᱦᱚᱸ ᱱᱟᱦᱟᱜ ᱱᱚᱛᱮ ᱨᱮ ᱥᱤᱢ ᱯᱟᱲᱟ ᱦᱩᱭᱩᱜ ᱠᱟᱱᱟ, ᱚᱸᱰᱮ ᱵᱚᱱ ᱫᱟᱬᱟ ᱟᱹᱜᱩ ᱧᱚᱜᱟ, ᱪᱷᱳᱞᱟ ᱠᱚᱵᱚᱱ ᱟᱹᱜᱩ ᱛᱚᱨᱟ ᱧᱚᱜᱟ, ᱡᱚᱢ ᱧᱚᱜᱟ ᱵᱚᱱ ᱡᱚᱢ ᱠᱚᱦᱚᱸ᱾ ᱟᱨ ᱵᱟᱹᱦᱩ ᱛᱟᱠᱚ ᱥᱤᱢ ᱠᱚ ᱛᱟᱵᱚᱱ ᱪᱤᱭᱟᱹᱵ ᱪᱤᱭᱟᱹᱵᱚᱜ ᱠᱟᱱᱟ ᱠᱚ᱾ ᱱᱩᱭ ᱫᱚ ᱵᱟᱹᱵᱩᱭᱤᱡ ᱠᱟᱱᱟᱭ, ᱱᱚᱜᱼᱚᱭ ᱵᱟᱹᱵᱩᱭᱤᱡ ᱜᱤᱯᱷᱴ ᱱᱩᱭ᱾ ᱟᱨ ᱱᱚᱛᱮ ᱨᱮᱫᱚ ᱵᱟᱹᱦᱩᱭ ᱪᱷᱩᱴᱟᱹᱣ ᱠᱟᱱᱟ᱾ ᱵᱟᱹᱦᱩ ᱫᱚ ᱵᱟᱝ, ᱦᱩᱰᱤᱧ ᱵᱟᱹᱦᱩ᱾ ᱢᱟ ᱛᱚᱵᱮ ᱱᱚᱜᱼᱚᱭ᱾ ᱨᱟᱵᱟᱝ ᱠᱟᱱ ᱫᱚ᱾ ᱯᱟᱲᱟ ᱥᱮᱫ ᱨᱮ᱾ ᱱᱟᱛᱮ, ᱱᱟᱛᱮ ᱠᱚᱭᱚᱜ ᱢᱮᱥᱮ ᱟᱨᱦᱚᱸ᱾ ᱪᱟᱹᱞᱩ ᱠᱟᱜ ᱟᱹᱧ ᱢᱚᱴᱚᱨ ᱠᱚᱫᱚ᱾ ᱯᱚᱠᱚᱲᱤ? ᱢᱟ ᱟᱹᱰᱤ ᱰᱤᱢᱟᱱᱰ ᱟᱵᱚᱱ ᱠᱟᱱ ᱫᱚᱠᱚ, ᱯᱚᱠᱚᱲᱤ ᱟᱹᱜᱩ ᱦᱩᱭᱩᱜᱼᱟ ᱢᱮᱱᱮᱫᱼᱟ᱾ ᱱᱚᱛᱮ ᱠᱚᱭᱚᱜ ᱧᱚᱜ ᱢᱮᱥᱮ᱾ ᱟᱨ ᱵᱟᱹᱵᱩ ᱠᱚᱲᱟ ᱦᱟᱸᱜ ᱟᱞᱛᱟ᱾ ᱵᱟᱹᱵᱩ, ᱱᱚᱛᱮ ᱠᱚᱭᱚᱜ ᱞᱮᱢ᱾ ᱱᱚᱛᱮ, ᱟᱞᱛᱟ, ᱟᱞᱛᱟ᱾ ᱟᱞᱛᱟ ᱟᱠᱟᱫ ᱫᱮᱭᱟ ᱠᱚ ᱵᱟᱱᱟᱨ ᱡᱟᱸᱜᱟ ᱨᱮ᱾ ᱛᱮᱦᱮᱧ ᱩᱛᱩ ᱫᱚ ᱟᱹᱣᱨᱤ ᱵᱟᱲᱟᱭᱚᱜᱼᱟ᱾ ᱦᱟᱹᱠᱩ? ᱚᱠᱟᱨᱮ ᱦᱟᱹᱠᱩ ᱵᱟᱹᱱᱩᱜ ᱠᱚᱣᱟ? ᱵᱟᱹᱦᱩᱭ ᱢᱮᱱᱮᱫᱼᱟ ᱦᱟᱹᱠᱩ ᱵᱚᱱ ᱟᱹᱜᱩ ᱠᱚᱣᱟ᱾ ᱦᱟᱹᱠᱩ ᱫᱚ ᱵᱟᱹᱱᱩᱜ ᱠᱚᱫᱚ ᱱᱤᱛᱚᱜ ᱫᱚ᱾ ᱱᱤᱛᱚᱜ ᱡᱚᱦᱚᱜ ᱫᱚ ᱵᱟᱠᱚ ᱧᱟᱢᱚᱜᱼᱟ, ᱥᱮᱛᱟᱜ ᱡᱚᱦᱚᱜ᱾ ᱱᱩᱭ ᱦᱚᱸ ᱯᱟᱞᱮᱫ ᱮ ᱴᱷᱮᱠᱟᱣᱟᱜ ᱞᱟᱹᱜᱤᱫ᱾ ᱥᱮᱬᱟ ᱦᱟᱹᱠᱩ ᱜᱮ ᱵᱟᱹᱱᱩᱜ ᱠᱚᱣᱟ ᱱᱤᱛᱚᱜ ᱡᱚᱦᱚᱜ ᱫᱚ᱾ ᱩᱱᱠᱩ ᱫᱚ ᱫᱤᱱ ᱵᱮᱲᱟ, ᱥᱮᱛᱟᱜ ᱨᱮ ᱢᱟᱨᱠᱮᱴ ᱦᱩᱭᱩᱜ ᱡᱚᱦᱚᱜ᱾ ᱱᱤᱛᱚᱜ ᱫᱚ ᱚᱠᱟᱨᱮ? ᱱᱤᱛᱚᱜ ᱢᱟ ᱵᱟᱠᱚ ᱧᱟᱢᱚᱜᱼᱟ ᱩᱱᱠᱩ ᱢᱟ᱾ ᱚᱱᱟᱛᱮ ᱩᱱᱠᱩ ᱫᱚ ᱛᱮᱦᱮᱧ ᱫᱚ ᱵᱟᱝ ᱜᱮ᱾ ᱧᱮᱞᱟᱵᱚᱱ ᱚᱱᱠᱟ ᱜᱮ ᱱᱟᱜ ᱥᱚᱢᱚᱭ ᱠᱚ, ᱩᱱ ᱡᱚᱦᱚᱜ ᱵᱚᱱ ᱟᱹᱜᱩ ᱠᱚᱣᱟ᱾ ᱟᱨ ᱜᱟᱯᱟ ᱢᱟ ᱜᱩᱨᱩᱵᱟᱨ ᱠᱟᱱᱟ᱾ ᱫᱚ ᱟᱹᱜᱩ ᱧᱚᱜ ᱢᱮ ᱵᱟᱹᱵᱩ᱾ ᱟᱨ ᱢᱤᱫᱴᱟᱝ ᱵᱟᱹᱵᱩ ᱠᱚᱲᱟ ᱢᱮᱱᱟᱭᱟ᱾ ᱱᱚᱛᱮ ᱦᱤᱡᱩᱜ ᱢᱮ᱾ ᱟᱹᱜᱩ ᱧᱚᱜ ᱢᱮ᱾ ᱟᱯᱮ ᱥᱮ ᱜᱟᱱᱮᱜᱼᱟ ᱪᱮ ᱵᱟᱝ ᱦᱟᱯᱮ? ᱦᱚᱸ᱾ ᱩᱱᱤ ᱫᱚ ᱠᱩᱨᱠᱩᱨᱤ ᱡᱚᱢ ᱠᱟᱜᱼᱟᱭ᱾ ᱟᱞᱚᱢ ᱧᱩᱨᱤᱭᱟ᱾ ᱵᱟᱵᱚ᱾ ᱦᱚᱴᱚᱜ ᱨᱮ ᱥᱟᱵᱮ ᱢᱮ᱾ ᱦᱚᱴᱚᱜ ᱨᱮ ᱥᱟᱵ ᱢᱮ, ᱦᱚᱸ, ᱚᱸᱰᱮ᱾ ᱰᱚᱵ ᱮᱱᱮᱡ ᱠᱟᱱᱟ ᱪᱮ ᱢᱮ? ᱦᱮᱸ? ᱮᱱᱮᱡ ᱧᱚᱜ ᱪᱮ, ᱥᱮᱨᱮᱧ ᱢᱮ ᱢᱟ᱾ ᱰᱩᱵᱟᱹᱝ, ᱰᱩᱵᱟᱹᱝ, ᱰᱩᱵᱟᱹᱝ᱾ ᱫᱤᱱᱤᱧ ᱰᱩᱵᱟᱹᱝ, ᱰᱩᱵᱟᱹᱝ ᱟᱭ ᱢᱮ ᱢᱟ᱾ ᱥᱮᱨᱮᱧ ᱢᱮ᱾ ᱜᱟᱱᱚᱜ ᱜᱮᱭᱟ ᱛᱚ ᱯᱩᱨᱟᱹ? ᱦᱮᱵᱮ ᱫᱟᱲᱮᱭᱟᱭ ᱠᱟᱱ ᱜᱮᱭᱟᱢ? ᱦᱟᱢᱟᱞ ᱠᱟᱱᱟᱭ ᱪᱮ ᱵᱟᱝᱟ? ᱦᱮᱸ? ᱵᱟᱭ ᱦᱟᱢᱟᱞ ᱠᱟᱱᱟ? ᱱᱟᱭ ᱛᱟᱨᱟ ᱵᱮᱜᱽ ᱨᱮᱜᱮ᱾ ᱴᱩᱯᱤ ᱠᱚ ᱛᱟᱭ ᱱᱚᱰᱮ ᱜᱮ ᱢᱮᱱᱟᱜᱼᱟ᱾ ᱤᱧᱟᱹᱜ ᱴᱩᱯᱤ ᱦᱚᱸ, ᱟᱡᱟᱜ ᱴᱩᱯᱤ ᱦᱚᱸ᱾ ᱫᱮ ᱯᱟ ᱴᱩᱯᱤ᱾ ᱴᱩᱯᱤ᱾ ᱨᱮᱭᱟᱲ ᱦᱚᱸ ᱵᱟᱭ ᱴᱷᱤᱠᱟᱹ ᱡᱚᱝ ᱠᱟᱱᱟ᱾ ᱨᱮᱭᱟᱲ ᱠᱟᱱᱟ᱾ ᱨᱚᱜ ᱥᱟᱠᱟᱢ ᱪᱟᱵᱟᱭᱮᱱᱟ, ᱢᱟᱫᱟ᱾ ᱢᱟᱫᱟᱜ ᱠᱟᱱᱟᱢ? ᱢᱟ ᱛᱚᱵᱮ ᱵᱟᱹᱞᱤᱧ ᱧᱮᱞ ᱦᱮᱸ? ᱴᱩᱯᱤ ᱦᱚᱪᱚᱜᱼᱟ᱾ ᱥᱟᱵ ᱢᱮ ᱱᱚᱣᱟ᱾ ᱧᱮᱞᱮ ᱢᱮ ᱟᱨ ᱤᱧ ᱪᱮᱫ ᱞᱮᱠᱟᱧ ᱴᱩᱯᱤ ᱜᱚᱫ ᱠᱟᱭ ᱠᱟᱱᱟ᱾ ᱢᱟᱫᱟ ᱛᱮ᱾ ᱢᱟᱫᱟ ᱛᱮ ᱵᱮᱥ ᱵᱟᱭ ᱵᱩᱡᱷᱟᱹᱜ ᱱᱩᱭ᱾ ᱦᱚᱸ, ᱴᱩᱯᱤ᱾ ᱚᱱᱟ ᱫᱚ ᱦᱤᱨᱳ ᱠᱚᱲᱟ ᱞᱮᱠᱟ ᱱᱚᱝᱠᱟ ᱠᱟᱜ ᱢᱮ ᱛᱟᱵᱚᱱ, ᱦᱳᱭ᱾ ᱵᱟᱝ, ᱱᱚᱰᱮ ᱯᱩᱨᱟᱹ ᱥᱤᱫᱷᱟᱹ ᱱᱚᱰᱮ᱾ ᱚ᱾ ᱢᱚᱝᱠᱤ ᱴᱩᱯᱤ᱾ ᱢᱚᱝᱠᱤ ᱠᱮᱯ᱾ ᱪᱮᱫ ᱠᱟᱱᱟ? ᱢᱚᱝᱠᱤ ᱠᱮᱯ᱾ ᱵᱟᱭ ᱵᱟᱭ ᱧᱚᱜ ᱟᱠᱚ ᱢᱮ᱾ ᱵᱟᱭ ᱵᱟᱭ, ᱴᱟᱴᱟ᱾ ᱴᱟᱴᱟ᱾ ᱧᱮᱞᱚᱜ ᱠᱟᱱᱟ ᱪᱮ ᱵᱟᱝ ᱧᱮᱞᱚᱜ ᱥᱮ? ᱦᱮᱸ? ᱧᱮᱞᱚᱜ ᱠᱟᱱᱟ ᱱᱚᱰᱮ, ᱱᱚᱰᱮ? ᱦᱚᱴᱚᱜ ᱮ ᱥᱚᱡᱷᱮ ᱪᱮ ᱢᱟᱹᱭ? ᱯᱩᱨᱟᱹ ᱠᱮᱴᱮᱡᱚᱜᱼᱟ᱾ ᱪᱮᱫ ᱞᱮᱠᱟᱭ ᱠᱮᱴᱮᱡᱚᱜᱼᱟ? ᱰᱚᱵᱚᱜᱮᱜᱼᱟᱭ᱾ ᱠᱚᱭᱚᱜᱮᱜᱼᱟᱭ ᱪᱮ ᱢᱟᱹᱭ ᱪᱮᱛᱟᱱ ᱥᱮᱫ? ᱵᱤᱞᱰᱤᱝ ᱫᱮᱡ ᱥᱟᱱᱟᱭᱮ ᱠᱟᱱᱟ᱾ ᱠᱟᱛᱷᱟ ᱧᱚᱜᱚᱜ ᱢᱮ, ᱵᱟᱢ ᱠᱟᱛᱷᱟᱜ ᱠᱟᱱ ᱫᱚ᱾ ᱯᱩᱨᱟᱹ ᱠᱚᱭᱚᱜᱮᱜᱼᱟᱭ᱾ ᱯᱟᱭᱨᱟᱜ ᱟᱭ ᱱᱩᱭ ᱫᱚ᱾ ᱜᱟᱰᱟ ᱠᱚ᱾ ᱱᱩᱭ ᱢᱟ ᱩᱜ ᱠᱟᱱᱟᱭ᱾ ᱵᱟᱹᱵᱩ ᱫᱚ ᱟᱞᱚᱯᱮ ᱦᱮᱵᱮᱭᱟ᱾ ᱴᱷᱤᱠ ᱜᱮᱭᱟ ᱛᱚᱵᱮ, ᱟᱹᱞᱤᱧ ᱦᱚᱸᱞᱤᱧ ᱪᱟᱞᱟᱣ ᱞᱮᱱ ᱜᱮ, ᱟᱹᱭᱩᱵ ᱦᱚᱸ ᱟᱹᱭᱩᱵ ᱤᱫᱤᱜ ᱠᱟᱱᱟ᱾ ᱴᱟᱭᱤᱢ ᱠᱚᱦᱚᱸ ᱱᱟᱜ ᱦᱩᱭ ᱤᱫᱤᱜ ᱠᱟᱱᱟ, ᱚᱱᱟᱛᱮ ᱟᱵᱚ ᱚᱱᱛᱮ ᱵᱚᱱ ᱫᱟᱬᱟ ᱟᱹᱜᱩ ᱧᱚᱜ ᱞᱮᱜᱮ᱾ ᱤᱱᱟᱹ ᱯᱚᱨᱮ ᱤᱧᱟᱹᱜ ᱥᱩᱭᱮᱴᱟᱨ ᱦᱚᱨᱚᱜ ᱧᱚᱜ ᱦᱩᱭᱩᱜᱼᱟ, ᱨᱮᱭᱟᱲ ᱜᱮ ᱵᱩᱡᱷᱟᱹᱜ ᱠᱟᱱᱟ᱾ ᱦᱳᱭ, ᱢᱟ ᱫᱚᱧ ᱫᱚᱦᱚ ᱦᱚᱴᱚ ᱠᱟᱜᱼᱟ᱾ ᱛᱚᱵᱮ ᱥᱤᱢ ᱯᱟᱲᱟ ᱥᱮᱫ ᱦᱚᱸᱵᱚᱱ ᱫᱟᱬᱟ ᱟᱹᱜᱩ ᱠᱮᱜᱼᱟ, ᱟᱹᱰᱤ ᱵᱚᱛᱚᱨ ᱜᱮᱵᱚᱱ ᱧᱮᱞ ᱠᱮᱫ ᱠᱚᱣᱟ᱾ ᱛᱚᱵᱮ ᱱᱚᱣᱟ ᱵᱞᱚᱜ ᱫᱚ ᱱᱟᱦᱟᱜ ᱱᱤᱝᱠᱟ ᱫᱷᱟᱨᱟ ᱜᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱴᱟᱴᱟ᱾ ᱴᱟᱴᱟ᱾